ᱤᱧᱟᱹᱜ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ West Bengal Board of Secondary Education notification ᱮᱢ ᱟᱠᱟᱫᱟᱭ ᱡᱮ ᱱᱤᱭᱟᱹ ᱫᱷᱟᱣ 2022 ᱥᱟᱞ ᱨᱮ ᱢᱟᱫᱽᱫᱷᱚᱢᱤᱠ ᱮᱠᱡᱟᱢᱤᱱᱮᱥᱚᱱ ᱨᱮᱭᱟᱜ ᱥᱤᱞᱮᱵᱟᱥ ᱠᱚᱢ ᱟᱠᱟᱫᱟᱭ᱾ ᱛᱚ ᱡᱟᱦᱟᱸ ᱠᱚ ᱥᱤᱞᱮᱵᱟᱥ ᱨᱮ ᱮᱢ ᱟᱠᱟᱫᱟ ᱠᱚ, ᱚᱱᱟ ᱠᱚ ᱱᱚᱣᱟ ᱵᱷᱤᱰᱤᱭᱳ ᱦᱚᱛᱮ ᱛᱮ ᱵᱟᱰᱟᱭ ᱦᱚᱪᱚ ᱯᱮᱭᱟ᱾ ᱪᱚᱞᱚ ᱛᱟᱦᱚᱞᱮ ᱧᱮᱞ ᱞᱮᱜᱮ ᱵᱚᱱ᱾ ᱥᱟᱵᱡᱮᱠᱴ ᱥᱟᱱᱛᱟᱞᱤ ᱯᱷᱟᱥᱴ ᱞᱮᱝᱜᱩᱭᱮᱡᱽ ᱥᱮ ᱥᱟᱶᱦᱮᱫ ᱯᱤᱸᱰᱟᱹ ᱥᱟᱛᱟᱢ ᱠᱷᱚᱱᱟᱜ ᱚᱱᱚᱞ ᱨᱮ ᱮᱢ ᱟᱠᱟᱫᱟ ᱟᱱᱟᱴ ᱢᱚᱱᱰᱚᱞ ᱥᱚᱨᱮᱱ, ᱥᱮᱸᱫᱽᱨᱟ ᱥᱤᱝᱨᱟᱹᱭ ᱢᱩᱨᱢᱩ, ᱥᱤᱨᱤᱡᱽ ᱠᱷᱚᱱ ᱥᱟᱹᱨᱤᱛᱮ ᱥᱚᱭᱞᱚᱡᱟᱱᱚᱱᱫᱚ ᱦᱟᱸᱥᱫᱟ᱾ ᱫᱷᱟᱹᱨᱛᱤ ᱯᱩᱨᱤ ᱨᱮᱱ ᱡᱤᱵᱽ ᱡᱤᱭᱟᱹᱞᱤ, ᱫᱟᱨᱮ ᱱᱟᱹᱲᱤ ᱟᱨ ᱠᱷᱮᱨᱣᱟᱲ ᱞᱟᱠᱪᱟᱨ ᱥᱤᱨᱚᱱ ᱢᱩᱨᱢᱩ᱾ ᱚᱛ ᱟᱨ ᱯᱟᱹᱨᱥᱤ ᱥᱤᱨᱡᱚᱱ ᱨᱮᱭᱟᱜ ᱠᱟᱛᱷᱟ ᱠᱳᱥᱚᱞ ᱵᱟᱥᱠᱮ᱾ ᱚᱱᱚᱬᱦᱮ ᱠᱷᱚᱱᱟᱜ ᱢᱮᱱᱟᱜ ᱟᱠᱟᱫᱟ ᱥᱤᱧᱚᱛ ᱥᱟᱸᱜᱷᱟᱨ ᱨᱚᱵᱤᱱᱫᱨᱚᱱᱟᱛᱷ ᱴᱷᱟᱠᱩᱨ, ᱤᱧᱟᱹᱜ ᱫᱤᱥᱚᱢ ᱥᱩᱵᱳᱫᱷ ᱦᱟᱸᱥᱫᱟ, ᱵᱮᱨ ᱪᱩᱢᱟᱹᱲᱟᱹ ᱨᱮ ᱥᱟᱨᱚᱫᱟ ᱯᱨᱚᱥᱟᱫᱽ ᱠᱤᱥᱠᱩ, ᱪᱟᱸᱫᱚ ᱵᱚᱸᱜᱟ ᱱᱮᱦᱚᱨ ᱯᱚᱱᱰᱤᱛ ᱨᱚᱜᱷᱩᱱᱟᱛᱷ ᱢᱩᱨᱢᱩ, ᱡᱟᱹᱛᱤ ᱢᱤᱞᱟᱹᱣ ᱥᱟᱹᱫᱷᱩ ᱨᱟᱢᱪᱟᱸᱫᱽ ᱢᱩᱨᱢᱩ, ᱜᱚᱲ ᱯᱚᱲᱦᱚᱱ ᱠᱷᱚᱱᱟᱜ ᱠᱚᱱᱤᱢᱚᱛᱤ ᱱᱚᱱᱫᱤ ᱟᱨ ᱨᱚᱱᱚᱲ ᱠᱷᱚᱱᱟᱜ ᱥᱟᱸᱜᱟᱲ ᱟᱨ ᱥᱟᱹᱜᱟᱹᱭ ᱜᱟᱱᱟᱹᱴ ᱠᱟᱱᱣᱟ ᱨᱮᱭᱟᱜ ᱡᱮᱱᱮᱛ᱾ ᱱᱤᱨᱢᱤᱛᱤ ᱨᱮ ᱢᱮᱱᱟᱜᱼᱟ ᱜᱟᱞᱢᱟᱨᱟᱣ, ᱯᱨᱚᱛᱤᱵᱮᱫᱚᱱ, ᱛᱚᱨᱡᱚᱢᱟ᱾ ᱛᱟᱦᱚᱞᱮ ᱠᱷᱟᱱ ᱛᱮᱦᱮᱧᱟᱜ ᱵᱷᱤᱰᱤᱭᱳ ᱨᱮᱫᱚ ᱱᱚᱣᱟ ᱠᱚ ᱞᱟᱹᱭ ᱦᱩᱭᱮᱱᱟ᱾ ᱡᱟᱦᱟᱸ ᱯᱚᱲᱦᱚᱱ ᱠᱚ ᱞᱟᱹᱭ ᱦᱩᱭᱮᱱᱟ, ᱚᱱᱟ ᱠᱚ ᱯᱚᱲᱦᱚᱱ ᱵᱷᱟᱹᱜᱤ ᱞᱮᱠᱟ ᱯᱟᱲᱦᱟᱜ ᱛᱟᱵᱚᱱ ᱯᱮ᱾ ᱛᱮᱦᱮᱧ ᱫᱚ ᱱᱚᱝᱠᱟ ᱜᱮ, ᱥᱟᱱᱟᱢ ᱠᱚ ᱱᱟᱯᱟᱭ ᱛᱮ ᱛᱟᱦᱮᱱ ᱯᱮ᱾ ᱡᱚᱦᱟᱨ᱾